ᱡᱚᱦᱟᱨ ᱜᱮ ᱥᱟᱱᱟᱢ ᱠᱷᱮᱨᱣᱟᱲ ᱵᱚᱭᱦᱟ ᱢᱤᱥᱤ ᱠᱚ, ᱟᱹᱫᱤᱢ ᱨᱩᱥᱤᱠᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱫᱤᱢ ᱨᱩᱥᱤᱠᱟ ᱤᱭᱩᱴᱩᱵᱽ ᱪᱮᱱᱮᱞ ᱮ ᱥᱟᱯᱲᱟᱣ ᱠᱮᱫᱼᱟ ᱱᱟᱣᱟ ᱜᱮ ᱥᱟᱱᱛᱷᱟᱞᱤ ᱯᱚᱰᱠᱟᱥᱴ᱾ ᱢᱟ ᱮᱱᱠᱷᱟᱱ ᱥᱟᱱᱟᱢ ᱠᱷᱮᱨᱣᱟᱲ ᱵᱚᱭᱦᱟ ᱢᱤᱥᱤ ᱠᱚ ᱜᱚᱨᱚᱡᱽ ᱢᱚᱱᱮᱛᱮ ᱟᱛᱮᱱ ᱟᱸᱡᱚᱢ ᱠᱟᱜ ᱯᱮ, ᱥᱟᱹᱜᱩᱱ ᱥᱟᱨᱦᱟᱣ ᱠᱟᱜ ᱯᱮ ᱟᱞᱮᱭᱟᱜ ᱱᱚᱣᱟ ᱟᱹᱫᱤᱢ ᱨᱩᱥᱤᱠᱟ ᱤᱭᱩᱴᱩᱵᱽ ᱪᱮᱱᱮᱞ, ᱡᱟᱦᱟᱸᱛᱮ ᱟᱯᱮ ᱥᱟᱱᱟᱢ ᱠᱚ ᱨᱚᱢᱚᱡᱽ ᱨᱟᱹᱥᱠᱟᱹ ᱦᱚᱪᱚ ᱫᱟᱲᱮᱭᱟᱯᱮ ᱢᱟᱭ ᱵᱟᱲᱮ᱾ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱯᱟᱹᱛᱭᱟᱹᱣ ᱜᱮ ᱫᱷᱚᱨᱚᱢ ᱫᱟᱲᱮ᱾ ᱥᱮᱨᱣᱟ ᱨᱮ ᱢᱮᱱᱟᱜ ᱟᱠᱟᱫᱟ, ᱠᱷᱮᱨᱣᱟᱲ ᱜᱟᱫᱮᱞ ᱨᱮᱢ ᱡᱟᱱᱟᱢ ᱞᱮᱱᱠᱷᱟᱱ ᱜᱮ ᱟᱛᱱᱟᱜ ᱥᱟᱠᱟᱢ, ᱥᱚᱥᱚ ᱥᱤᱨᱟᱹᱢ, ᱨᱮᱦᱮᱫ, ᱫᱷᱩᱲᱤ ᱫᱷᱩᱵᱤ ᱛᱟᱥᱟᱫ ᱟᱨ ᱦᱚᱞᱚᱝ ᱫᱟᱜ ᱤᱨᱪᱤ ᱟᱛᱮ ᱠᱚ ᱡᱟᱹᱛᱤ ᱛᱟᱞᱟ ᱢᱮᱭᱟ᱾ ᱱᱟᱥᱮᱢ ᱵᱟᱹᱥᱭᱟᱹᱢ ᱞᱮᱱᱠᱷᱟᱱ ᱟᱹᱛᱩ ᱜᱟᱶᱞᱟ ᱵᱷᱟᱹᱭᱟᱹ ᱵᱚᱸᱜᱟ ᱵᱩᱨᱩ ᱨᱮᱠᱚ ᱪᱷᱟᱹᱴᱭᱟᱹᱨ ᱛᱟᱞᱟ ᱢᱮᱭᱟ᱾ ᱦᱟᱨᱟ ᱡᱩᱦᱩᱞ ᱞᱮᱱ ᱨᱮ ᱥᱚᱱᱚᱛ ᱥᱚᱢᱟᱡᱽ ᱥᱤᱸᱫᱩᱨ ᱥᱟᱛᱞᱟᱜ ᱥᱟᱶᱛᱟ ᱛᱤᱨᱤ ᱡᱩᱨᱤ ᱡᱤᱭᱚᱱ ᱰᱟᱦᱟᱨ ᱠᱚ ᱩᱫᱩᱜ ᱟᱢᱟ᱾ ᱜᱷᱟᱨᱚᱸᱡᱽ ᱥᱤᱠᱲᱤ ᱛᱮ ᱛᱚᱞ ᱟᱛᱮ ᱜᱮ ᱥᱚᱢᱟᱡᱽ, ᱡᱟᱹᱛᱤ, ᱫᱷᱚᱨᱚᱢ, ᱟᱹᱨᱤᱪᱟᱹᱞᱤ ᱨᱚᱯᱷᱟ ᱫᱟᱨᱟᱢ ᱦᱚᱨᱛᱮ ᱛᱟᱲᱟᱢ ᱦᱩᱭ ᱟᱢᱟ᱾ ᱢᱟᱹᱱᱢᱤ ᱡᱟᱹᱛᱤ ᱨᱮᱭᱟᱜ ᱜᱩᱱ ᱤᱫᱤᱭᱟᱛᱮ ᱡᱤᱭᱚᱱ ᱰᱟᱦᱟᱨ ᱥᱟᱹᱜᱩᱱ ᱦᱩᱭ ᱟᱢᱟ᱾ ᱵᱮᱲᱟ ᱛᱟᱨᱟᱥᱤᱧ ᱛᱟᱭᱚᱢ ᱟᱨ ᱫᱤᱥᱚᱢ ᱦᱚᱲ ᱦᱚᱱ ᱦᱚᱯᱚᱱ ᱩᱢᱩᱞ ᱛᱟᱞᱟᱨᱮ ᱡᱤᱭᱚᱱ ᱠᱷᱟᱸᱰᱟᱣ ᱦᱩᱭ ᱟᱢᱟ᱾ ᱡᱤᱣᱤ ᱵᱟᱹᱛᱤ ᱤᱬᱤᱡ ᱞᱮᱱ ᱨᱮ ᱥᱟᱶᱛᱟ ᱟᱹᱨᱤᱪᱟᱹᱞᱤ ᱥᱟᱹᱜᱟᱹᱭ ᱠᱷᱚᱱ ᱥᱟᱦᱟᱜ ᱫᱷᱩᱲᱤ ᱫᱷᱟᱹᱨᱛᱤ ᱠᱷᱚᱱ ᱵᱤᱫᱟᱹᱭ ᱦᱟᱛᱟᱣ ᱦᱩᱭ ᱟᱢᱟ᱾ ᱢᱟᱥᱮ ᱛᱤᱱᱟᱹᱜ ᱦᱟᱦᱟᱲᱟ ᱱᱚᱣᱟ ᱢᱟᱹᱱᱢᱤ ᱡᱤᱭᱚᱱ ᱚᱠᱚᱭ ᱵᱟᱰᱟᱭ ᱱᱚᱣᱟ ᱥᱤᱨᱡᱚᱱ ᱥᱤᱨᱡᱚᱱᱤᱭᱟᱹᱣᱟᱜ ᱠᱟᱛᱷᱟ᱾ ᱱᱟᱥᱮ ᱵᱚᱱ ᱵᱷᱮᱭᱟᱲ ᱢᱟ᱾ ᱢᱟᱹᱱᱢᱤ ᱡᱤᱣᱤ ᱜᱮᱠᱚ ᱞᱟᱹᱭᱟ ᱱᱚᱣᱟ ᱫᱷᱟᱹᱨᱛᱤ ᱨᱮᱫᱚ ᱟᱹᱰᱤ ᱥᱚᱨᱮᱥᱟ᱾ ᱚᱱᱟᱛᱮ ᱨᱤᱠᱟᱹᱭ ᱢᱟᱵᱚᱱ ᱱᱤᱨᱟᱹᱭ ᱱᱤᱨᱚᱲ ᱛᱟᱦᱮᱱ ᱟᱵᱚ ᱡᱟᱱᱟᱢ ᱫᱷᱟᱹᱨᱛᱤ ᱨᱮ ᱫᱷᱚᱨᱚᱢ ᱫᱤᱥᱟᱹ ᱫᱮᱵᱚᱱ ᱯᱟᱥᱱᱟᱣ᱾ ᱱᱟᱯᱟᱭ ᱢᱟᱹᱱᱢᱤ ᱡᱤᱭᱚᱱ ᱱᱚᱣᱟ ᱫᱷᱟᱹᱨᱛᱤ ᱨᱮᱵᱚᱱ ᱠᱷᱟᱸᱰᱟᱣ ᱢᱟ, ᱱᱚᱣᱟ ᱜᱮ ᱟᱹᱫᱤᱢ ᱨᱩᱥᱤᱠᱟ ᱜᱟᱫᱮᱞ ᱯᱟᱦᱴᱟ ᱥᱮᱫ ᱠᱷᱚᱱ ᱥᱟᱸᱫᱮᱥ᱾ ᱱᱟᱯᱟᱭ ᱡᱤᱭᱚᱱ ᱵᱚᱱ ᱟᱸᱜᱚᱪ ᱢᱟ᱾ ᱱᱚᱣᱟ ᱫᱷᱟᱹᱨᱛᱤ ᱫᱷᱩᱲᱤ ᱨᱮ ᱢᱮᱱᱟᱜ ᱟᱠᱟᱫ ᱵᱚᱱᱟ ᱵᱟᱹᱨᱥᱤᱧ ᱟᱹᱨᱥᱤ ᱞᱮᱠᱟ᱾ ᱢᱟ ᱥᱟᱱᱟᱢ ᱠᱚ ᱮᱱᱠᱷᱟᱱ ᱟᱞᱮ ᱟᱹᱫᱤᱢ ᱨᱩᱥᱤᱠᱟ ᱜᱟᱫᱮᱞ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾